ᱱᱚᱛᱮ ᱨᱮ ᱟᱨ ᱢᱤᱫᱴᱤᱡ ᱚᱲᱟᱜ ᱵᱮᱱᱟᱣ ᱦᱩᱭᱩᱜ ᱠᱟᱱᱟ ᱵᱷᱟᱹᱭ᱾ ᱟᱨ ᱯᱩᱨᱟᱹ ᱰᱚᱰᱟᱜ ᱠᱚ ᱞᱟ ᱦᱩᱭ ᱟᱠᱟᱱᱟ᱾ ᱱᱮᱛᱟᱨ ᱯᱤᱞᱟᱨ ᱨᱮᱱᱟᱜ ᱰᱚᱰᱟᱜ ᱞᱟ ᱦᱩᱭ ᱟᱠᱟᱱᱟ ᱱᱚᱜᱼᱚᱭ ᱛᱟᱹᱨᱤᱡ᱾ ᱜᱚᱴᱟ ᱱᱚᱛᱮ ᱪᱟᱨᱚ ᱫᱷᱟᱨᱮ ᱱᱚᱜᱼᱚᱭ ᱛᱟᱹᱨᱤᱡ᱾ ᱧᱮᱞ ᱫᱟᱲᱮᱭᱟᱜ ᱠᱟᱱᱟ ᱯᱮ, ᱟᱨ ᱟᱭᱳ ᱚᱱᱛᱮ ᱨᱮ ᱫᱩᱲᱩᱵ ᱟᱠᱟᱱᱟᱭ᱾ ᱩᱱᱤ ᱪᱤᱱᱛᱟᱹᱭᱮᱫᱼᱟᱭ, ᱢᱮᱱᱟᱭ ᱛᱤᱥ ᱯᱩᱨᱟᱹᱜᱼᱟ, ᱞᱟᱜᱮ ᱫᱷᱟᱨᱟ ᱯᱩᱨᱟᱹᱜ ᱢᱟ ᱢᱮᱱᱮᱫᱼᱟᱭ, ᱡᱚᱞᱫᱤ ᱵᱟᱭ ᱯᱩᱨᱟᱹᱜ ᱠᱟᱱᱟ, ᱚᱱᱟ ᱞᱟᱹᱜᱤᱫ ᱪᱤᱱᱛᱟᱹᱭᱮᱫᱼᱟᱭ᱾ ᱟᱨ ᱱᱚᱛᱮ ᱨᱮᱫᱚ ᱱᱚᱣᱟ ᱪᱮᱫ ᱞᱮᱠᱟ ᱵᱟᱛᱷᱨᱩᱢ ᱣᱟᱞᱟ ᱜᱟᱰᱰᱷᱟ ᱱᱚᱛᱮ ᱨᱮ ᱞᱟ ᱦᱩᱭ ᱟᱠᱟᱱᱟ᱾ ᱟᱨ ᱦᱟᱱᱮ ᱦᱟᱥᱟ ᱠᱚ ᱟᱹᱰᱤ ᱪᱮᱦᱨᱟ ᱦᱟᱥᱟ ᱚᱰᱚᱠ ᱟᱠᱟᱱᱟ ᱵᱷᱟᱹᱭ ᱱᱚᱛᱮ ᱨᱮ᱾ 1, 2, 3, 4, 5, 6, 7, 8, ᱭᱟᱱᱤ ᱠᱤ 9, 10 ᱴᱤ, ᱭᱟᱱᱤ ᱠᱤ 10 ᱴᱤ ᱯᱤᱞᱟᱨ ᱰᱚᱰᱟ᱾ ᱟᱨ ᱱᱤᱛᱚᱜ ᱥᱤᱸᱜᱟᱹᱲ ᱵᱮᱲᱟ ᱡᱚᱦᱟᱨ ᱜᱮ᱾ ᱟᱨ ᱤᱧ ᱛᱤᱸᱜᱩ ᱟᱠᱟᱱᱟ ᱱᱚᱜᱼᱚᱭ ᱰᱚᱰᱷᱟᱜ ᱪᱮᱛᱟᱱ ᱨᱮ᱾ ᱱᱚᱛᱮ ᱨᱮ ᱟᱨ ᱢᱤᱫᱴᱤᱡ ᱚᱲᱟᱜ ᱵᱮᱱᱟᱣ ᱦᱩᱭᱩᱜ ᱠᱟᱱᱟ ᱵᱷᱟᱹᱭ᱾ ᱟᱨ ᱯᱩᱨᱟᱹ ᱰᱚᱰᱟᱜ ᱠᱚ ᱞᱟ ᱦᱩᱭ ᱟᱠᱟᱱᱟ᱾ ᱱᱮᱛᱟᱨ ᱯᱤᱞᱟᱨ ᱨᱮᱱᱟᱜ ᱰᱚᱰᱟᱜ ᱞᱟ ᱦᱩᱭ ᱟᱠᱟᱱᱟ ᱱᱚᱜᱼᱚᱭ ᱛᱟᱹᱨᱤᱡ᱾ ᱜᱚᱴᱟ ᱱᱚᱛᱮ ᱪᱟᱨᱚ ᱱᱚᱜᱼᱚᱭ ᱛᱟᱹᱨᱤᱡ᱾ ᱧᱮᱞ ᱫᱟᱲᱮᱭᱟᱜ ᱠᱟᱱᱟ ᱯᱮ, ᱟᱨ ᱟᱭᱳ ᱚᱱᱛᱮ ᱨᱮ ᱫᱩᱲᱩᱵ ᱟᱠᱟᱱᱟᱭ᱾ ᱩᱱᱤ ᱪᱤᱱᱛᱟᱹᱭᱮᱫᱼᱟᱭ, ᱢᱮᱱᱟᱭ ᱛᱤᱥ ᱯᱩᱨᱟᱹᱜᱼᱟ, ᱞᱟᱜᱮ ᱫᱷᱟᱨᱟ ᱯᱩᱨᱟᱹᱜ ᱢᱟ ᱢᱮᱱᱮᱫᱼᱟᱭ᱾ ᱚᱱᱟ ᱞᱟᱹᱜᱤᱫ ᱪᱤᱱᱛᱟᱹᱭᱮᱫᱼᱟᱭ᱾ ᱟᱨ ᱱᱚᱛᱮ ᱨᱮᱫᱚ ᱱᱚᱣᱟ ᱪᱮᱫ ᱞᱮᱠᱟ ᱵᱟᱛᱷᱨᱩᱢ ᱣᱟᱞᱟ ᱜᱟᱰᱰᱷᱟ ᱱᱚᱛᱮ ᱨᱮ ᱞᱟ ᱦᱩᱭ ᱟᱠᱟᱱᱟ᱾ ᱟᱨ ᱦᱟᱱᱮ ᱦᱟᱥᱟ ᱠᱚ ᱟᱹᱰᱤ ᱪᱮᱦᱨᱟ ᱦᱟᱥᱟ ᱚᱰᱚᱠ ᱟᱠᱟᱱᱟ ᱵᱷᱟᱹᱭ ᱱᱚᱛᱮ ᱨᱮ᱾ 1, 2, 3, 4, 5, 6, 7, 8, 9, 10 ᱴᱤ, ᱭᱟᱱᱤ ᱠᱤ 10 ᱴᱤ ᱯᱤᱞᱟᱨ ᱰᱚᱰᱟ ᱞᱟ ᱦᱩᱭ ᱟᱠᱟᱱᱟ᱾ ᱟᱨ ᱱᱚᱣᱟ ᱫᱚ ᱛᱟᱞᱮ ᱢᱟᱨᱮ ᱚᱲᱟᱜ ᱠᱟᱱᱟ᱾ ᱟᱨ ᱱᱚᱛᱮ ᱨᱮ ᱱᱟᱣᱟ ᱚᱲᱟᱜ ᱟᱨ ᱢᱤᱫᱴᱮᱱ ᱞᱮ ᱵᱮᱱᱟᱣᱮᱫᱼᱟ᱾ ᱫᱚ ᱵᱟᱝ ᱠᱟᱱᱟ ᱦᱮᱸ ᱥᱮ᱾ ᱛᱚ ᱵᱟᱜᱟᱞ ᱨᱮ ᱱᱚᱜᱼᱚᱭ ᱡᱟᱦᱟᱸ ᱵᱟᱦᱟ ᱵᱟᱜᱟᱱ ᱛᱟᱞᱮ, ᱪᱮᱫ ᱠᱚ ᱞᱟᱹᱭᱟ, ᱱᱚᱛᱮ ᱨᱮ ᱵᱤᱞᱟᱹᱛᱤ ᱵᱟᱜᱟᱱ, ᱵᱮᱸᱜᱟᱲ ᱵᱟᱜᱟᱱ ᱛᱟᱞᱮ ᱛᱟᱦᱮᱸ ᱠᱟᱱᱟ, ᱚᱱᱟᱜᱮ ᱱᱚᱰᱮ ᱚᱲᱟᱜ ᱠᱚ ᱛᱮᱭᱟᱨᱮᱜᱼᱟ ᱟᱞᱮ ᱚᱲᱟᱜ ᱥᱩᱨ ᱨᱮ᱾ ᱟᱨ ᱱᱚᱛᱮ ᱨᱮ ᱢᱟ ᱵᱟᱹᱱᱩᱜ ᱟᱱᱟ, ᱱᱚᱜᱼᱚᱭ ᱛᱟᱨᱮ ᱟᱞᱮ ᱚᱲᱟᱜ ᱟᱨ ᱯᱞᱟᱥ ᱪᱮᱛᱟᱱ ᱛᱟᱞᱮ ᱚᱱᱠᱟ, ᱞᱟᱛᱟᱨ ᱛᱟᱞᱮ ᱱᱚᱜᱼᱚ ᱱᱚᱝᱠᱟ, ᱦᱮᱸ ᱥᱮ᱾ ᱨᱟᱪᱟ ᱠᱚ ᱛᱟᱞᱮ ᱵᱟᱹᱱᱩᱜᱼᱟ᱾ ᱱᱚᱣᱟ ᱫᱚ ᱠᱩᱞᱦᱤ ᱠᱟᱱᱟ, ᱪᱮᱫ ᱠᱚ ᱢᱮᱱᱟ, ᱨᱳᱰ ᱠᱩᱞᱦᱤ, ᱡᱚᱛᱚᱱᱟᱜ ᱢᱮᱱ ᱫᱟᱲᱮᱭᱟᱜᱼᱟ᱾ ᱟᱨ ᱱᱚᱣᱟ ᱫᱚ ᱵᱟᱛᱷᱨᱩᱢ ᱜᱟᱰᱰᱷᱟ ᱠᱚ ᱞᱟᱹᱭᱮᱜᱼᱟ᱾ ᱟᱨ ᱟᱞᱮᱭᱟᱜ ᱦᱚᱸ ᱚᱱᱟ ᱥᱚᱡᱷᱮ ᱨᱮᱜᱮ ᱢᱮᱱᱟᱜᱼᱟ, ᱱᱚᱝᱠᱟ ᱱᱚᱝᱠᱟ ᱥᱟᱢᱱᱟ ᱥᱟᱢᱱᱟ ᱜᱮ᱾ ᱟᱨ ᱱᱚᱛᱮ ᱟᱞᱮᱭᱟᱜ, ᱛᱚ ᱟᱭᱳ ᱩᱭᱦᱟᱹᱨ ᱵᱟᱲᱟᱭᱮᱫ ᱢᱮᱱᱟ, ᱟᱞᱮᱭᱟᱜ ᱥᱚᱡᱷᱮ ᱨᱮ ᱵᱟᱛᱷᱨᱩᱢ ᱠᱚ ᱞᱟᱹᱭᱮᱜᱼᱟ, ᱟᱵᱚᱣᱟᱜ ᱥᱚᱡᱷᱮ ᱜᱮᱭᱟ᱾ ᱟᱞᱮᱭᱟᱜ ᱚᱱᱟ ᱡᱟᱦᱟᱸ ᱧᱮᱞᱚᱜ ᱠᱟᱱᱟ ᱥᱮ, ᱚᱱᱟ ᱴᱤᱱᱟᱹ ᱢᱮᱱᱟᱜᱼᱟ ᱥᱮ, ᱚᱱᱟ ᱥᱚᱡᱷᱮ ᱟᱞᱮᱭᱟᱜ ᱱᱚᱝᱠᱟ ᱢᱮᱱᱟᱜᱼᱟ᱾ ᱟᱨ ᱱᱩᱠᱩᱣᱟᱜ ᱱᱚᱝᱠᱟ᱾ ᱛᱚ ᱵᱟᱣᱩᱱᱰᱟᱨᱤ ᱞᱮᱠᱷᱟᱱ ᱫᱚᱠᱚ ᱮᱥᱮᱫᱚᱜ ᱜᱮᱭᱟ ᱱᱟᱜ ᱥᱮ᱾ ᱦᱟᱥᱟ ᱟᱹᱰᱤ ᱪᱮᱦᱨᱟ ᱚᱰᱚᱠᱚᱜ ᱠᱟᱱᱟ, ᱞᱮᱠᱤᱱ ᱱᱚᱜᱼᱚᱭ ᱟᱹᱰᱤ ᱪᱮᱦᱨᱟ ᱚᱰᱚᱠᱚᱜ ᱠᱟᱱᱟ, ᱡᱮᱨᱮᱲ ᱦᱟᱥᱟ ᱞᱮᱠᱟ᱾ ᱟᱨ ᱱᱚᱣᱟ ᱠᱚ ᱱᱟᱜ ᱪᱟᱵᱟᱜᱼᱟ, ᱚᱱᱟ ᱠᱚ ᱡᱚᱛᱚ ᱱᱟᱜ ᱪᱟᱵᱟᱜᱼᱟ᱾ ᱦᱮᱸ, ᱟᱨ ᱱᱚᱣᱟ ᱢᱮᱢᱳᱨᱤ ᱱᱤᱝᱠᱟᱹ ᱜᱮ ᱛᱟᱦᱮᱱᱟ᱾ ᱟᱨ ᱡᱟᱦᱟᱸᱭ ᱠᱚ ᱱᱚᱰᱮᱱᱟᱜ ᱵᱷᱤᱰᱤᱭᱳ ᱠᱚᱫᱚ ᱵᱟᱝ ᱧᱟᱢᱚᱜᱼᱟ, ᱱᱚᱣᱟ ᱡᱟᱭᱜᱟ ᱨᱮᱱᱟᱜ ᱵᱷᱤᱰᱤᱭᱳ ᱠᱚᱫᱚ ᱱᱟᱜ ᱵᱟᱭ ᱧᱮᱞ ᱧᱟᱢᱚᱜᱼᱟ, ᱦᱮᱸ ᱥᱮ᱾ ᱵᱟᱴ ᱚᱲᱟᱜ ᱵᱮᱱᱟᱣ ᱞᱮᱠᱷᱟᱱ ᱫᱚ ᱧᱮᱞ ᱜᱮ ᱛᱤᱥ ᱠᱚᱛᱮ ᱠᱚ ᱠᱚᱢᱯᱞᱤᱴ, ᱛᱤᱱᱟᱹᱜ ᱥᱚᱢᱚᱭ ᱞᱟᱜᱟᱜ ᱠᱟᱱᱟ, 2 ᱢᱟᱹᱦᱱᱟᱹ 3 ᱢᱟᱹᱦᱱᱟᱹ ᱞᱟᱜᱟᱜ ᱜᱮᱭᱟ ᱵᱷᱟᱹᱭ, 5 ᱢᱟᱹᱦᱱᱟᱹ ᱞᱟᱜᱟᱜ ᱜᱮᱭᱟ ᱥᱚᱸᱜᱮ ᱥᱚᱸᱜᱮ ᱛᱮᱜᱮ ᱤᱱᱠᱟᱹ᱾ ᱛᱚ 1 ᱠᱟᱴᱷᱟ ᱦᱩᱭᱩᱜᱼᱟ ᱱᱚᱰᱮ, ᱥᱮᱬᱟ ᱜᱮ ᱵᱮᱱᱟᱜᱼᱟ, ᱚᱥᱟᱨ ᱜᱮᱭᱟ ᱥᱮ ᱱᱚᱣᱟ ᱫᱚ᱾ ᱥᱟᱦᱟᱱ ᱠᱚᱭ ᱦᱚᱵᱚᱨ ᱟᱹᱜᱩᱭᱮᱫᱼᱟ ᱵᱷᱟᱹᱭ, ᱥᱮᱸᱜᱮᱞ ᱡᱩᱞ ᱞᱟᱹᱜᱤᱫ ᱛᱟᱭ᱾ ᱱᱚᱜᱼᱚᱭ ᱛᱟᱹᱨᱩᱵ ᱧᱮᱞ ᱫᱟᱲᱮᱭᱟᱜ ᱠᱟᱱᱟ ᱯᱮ᱾ ᱫᱟᱠᱟ ᱪᱚᱸᱫᱟᱭ ᱞᱟᱹᱜᱤᱫ, ᱚᱱᱟ ᱞᱟᱹᱜᱤᱫ ᱥᱟᱦᱟᱱᱮ ᱦᱚᱵᱚᱨ ᱟᱹᱜᱩᱭᱮᱫᱼᱟ᱾ ᱟᱨ ᱱᱤᱛᱚᱜ ᱥᱤᱫᱷᱟᱹ ᱫᱟᱠᱟᱭ ᱪᱚᱸᱫᱟᱭᱟ᱾ ᱠᱟᱛᱟᱞᱮ ᱨᱳᱰ ᱱᱚᱜᱼᱚᱭ ᱧᱮᱞ ᱫᱟᱲᱮᱭᱟᱜ ᱠᱟᱱᱟ, ᱚᱸᱰᱮ ᱠᱷᱚᱡ ᱫᱚ ᱯᱩᱨᱟᱹ ᱢᱩᱪᱟᱹᱫ ᱟᱠᱟᱱᱟ᱾ ᱯᱩᱨᱟᱹ ᱢᱩᱪᱟᱹᱫ ᱜᱮᱭᱟ ᱥᱮ᱾ ᱟᱨ ᱠᱤᱪᱷᱩ ᱫᱤᱱ ᱠᱮ ᱵᱟᱫ ᱱᱚᱣᱟ ᱠᱚᱫᱚ ᱨᱳᱰ ᱠᱚ ᱯᱩᱨᱟᱹ ᱠᱚ ᱴᱷᱤᱠ, ᱱᱚᱛᱮ ᱠᱚᱫᱚ ᱵᱟᱢ ᱧᱮᱞ ᱫᱟᱲᱮᱭᱟᱜᱼᱟ ᱱᱚᱣᱟ ᱠᱚᱫᱚ᱾ ᱟᱨ ᱱᱚᱜᱼᱚᱭ ᱟᱭᱳ ᱫᱟᱠᱟ ᱪᱚᱸᱫᱟ ᱥᱴᱟᱨᱴ ᱠᱮᱫᱼᱟ ᱵᱷᱟᱹᱭ ᱱᱚᱛᱮ ᱨᱮ᱾ ᱟᱨ ᱱᱚᱝᱠᱟᱛᱮ ᱨᱳᱰ ᱪᱟᱞᱟᱣ ᱟᱠᱟᱱᱟ ᱦᱟᱱᱛᱮ᱾ ᱱᱚᱣᱟ ᱡᱟᱭᱜᱟ ᱪᱮᱫ ᱞᱮᱠᱟ ᱧᱮᱞᱚᱜ ᱠᱟᱱᱟ ᱱᱚᱜᱼᱚᱭ ᱱᱚᱣᱟ ᱨᱳᱰ᱾ ᱟᱨ ᱱᱚᱜᱼᱚ ᱱᱚᱰᱮ ᱟᱲᱟᱜ ᱠᱚᱜᱮᱞᱮ ᱡᱚᱢ ᱵᱟᱲᱟᱭᱟ᱾ ᱱᱚᱣᱟ ᱠᱚ ᱪᱟᱵᱟᱜᱼᱟ ᱛᱟᱨ ᱟᱨ ᱚᱱᱮ ᱚᱱᱟ ᱠᱚᱨᱮ ᱵᱷᱤᱰᱤᱭᱳ ᱵᱟᱲᱟᱭ ᱚᱱᱟ ᱞᱟᱥᱴ ᱠᱟᱱᱟ, ᱦᱟᱱᱮ ᱡᱟᱦᱟᱸ ᱧᱮᱞᱚᱜ ᱠᱟᱱᱟ᱾ ᱟᱨ ᱱᱚᱛᱮ ᱨᱮ ᱱᱚᱜᱼᱚᱭ ᱡᱚᱵᱟ ᱫᱟᱨᱮ, ᱱᱚᱛᱮ ᱨᱮ ᱱᱚᱜᱼᱚᱭ ᱯᱩᱸᱰᱟᱜ ᱵᱟᱦᱟ ᱛᱟᱦᱮᱸ ᱠᱟᱱᱟ, ᱱᱚᱣᱟ ᱠᱚ ᱪᱟᱵᱟᱜᱼᱟ ᱦᱟᱸᱜ ᱵᱷᱟᱹᱭ᱾ ᱡᱚᱛᱚ ᱟᱨ ᱚᱱᱟ ᱠᱚᱨᱮ ᱤᱫᱤ ᱦᱩᱭᱩᱜᱼᱟ᱾ ᱦᱟᱹᱥᱩᱨᱚᱜ ᱠᱟᱱᱟ ᱡᱷᱤᱨᱤ ᱡᱷᱤᱨᱤ, ᱟᱹᱰᱤ ᱪᱮᱦᱨᱟ ᱧᱮᱞᱚᱜᱼᱟ᱾ ᱪᱮᱠᱟ ᱧᱩᱛᱩᱜᱼᱟ? ᱟᱨ ᱱᱚᱛᱮ ᱨᱮ ᱱᱚᱜᱼᱚᱭ ᱠᱟᱹᱞᱤ ᱦᱮᱡ ᱮᱱᱟᱭ ᱛᱚᱲᱟ ᱛᱮ᱾ ᱱᱚᱣᱟ᱾ ᱛᱚ ᱮᱱᱨᱮᱦᱚᱸ ᱦᱩᱰᱤᱧ ᱦᱩᱰᱤᱧ ᱫᱟᱨᱮ ᱨᱮᱜᱮ ᱢᱮᱱᱟᱜᱼᱟ, ᱢᱚᱛᱞᱚᱵ ᱡᱟᱭᱜᱟ ᱨᱮᱜᱮ ᱱᱚᱣᱟ ᱢᱮᱱᱟᱜᱼᱟ᱾ ᱟᱨᱚ ᱤᱭᱟᱹ ᱠᱷᱟᱱ ᱫᱚ ᱱᱟᱝ ᱮᱴᱟᱜ ᱫᱟᱨᱮ ᱠᱷᱟᱱ ᱫᱚ ᱱᱟᱝ ᱛᱤᱱᱟᱹᱜ ᱤᱭᱟᱹ ᱟᱭ᱾ ᱮᱴᱟᱜ ᱫᱟᱨᱮ ᱠᱷᱟᱱ ᱫᱚ ᱵᱟᱝ, ᱚᱱᱟ ᱦᱩᱰᱤᱧ ᱦᱩᱰᱤᱧ ᱡᱟᱭᱜᱟ ᱨᱮᱜᱮ᱾ ᱵᱟᱦᱟ ᱫᱟᱨᱮ ᱠᱚᱫᱚ ᱡᱚᱛᱚ ᱪᱟᱵᱟᱭᱮᱱᱟ ᱵᱷᱟᱹᱭ᱾ ᱩᱱᱤ ᱩᱱᱟᱹᱜ ᱨᱮᱦᱮᱫ ᱟᱹᱛᱤᱧ ᱟᱠᱟᱫ ᱚᱠᱟᱨᱮ? ᱦᱩᱰᱤᱧ ᱦᱩᱰᱤᱧ ᱡᱟᱭᱜᱟ ᱨᱮ ᱵᱟᱠᱷᱟᱱ᱾ ᱫᱮᱣᱟᱞ ᱠᱚ ᱯᱷᱟᱴᱟᱣ ᱜᱚᱫ ᱠᱟᱜᱼᱟ᱾ ᱵᱟᱨ-ᱯᱮ ᱥᱮᱨᱢᱟ ᱛᱟᱦᱮᱸ ᱞᱮᱱᱠᱷᱟᱱ᱾ ᱱᱚᱣᱟ ᱡᱟᱭᱜᱟ ᱨᱮ ᱚᱲᱟᱜ ᱵᱮᱱᱟᱣ ᱦᱩᱭᱩᱜ ᱠᱟᱱᱟ᱾ ᱟᱨ ᱱᱚᱛᱮ ᱢᱟ ᱟᱞᱮᱭᱟᱜ ᱫᱩᱣᱟᱹᱨ ᱥᱮᱢ ᱴᱩ ᱥᱮᱢ᱾ ᱱᱤᱠᱤ ᱠᱩᱞᱦᱤ ᱜᱮ, ᱠᱩᱞᱦᱤ ᱜᱮ ᱥᱤᱢᱟᱹ ᱟᱠᱟᱱᱟ᱾ ᱪᱚᱞᱚ, ᱱᱤᱛᱚᱜ ᱫᱚ ᱠᱟᱹᱴᱤᱡ ᱫᱚᱠᱟᱱ ᱥᱮᱫ ᱪᱟᱞᱟᱣ ᱦᱩᱭᱩᱜᱼᱟ᱾ ᱥᱟᱯᱲᱟᱣ ᱵᱟᱲᱟ ᱠᱟᱛᱮ ᱪᱟᱸᱫᱚ ᱦᱟᱹᱥᱩᱨ ᱮᱱᱟ᱾ ᱟᱨ ᱛᱮᱦᱮᱧ ᱫᱚ ᱫᱚᱠᱟᱱ ᱵᱟᱹᱧ ᱪᱟᱞᱟᱣ ᱞᱮᱱᱟ ᱵᱷᱟᱹᱭ, ᱟᱨ ᱱᱚᱜᱼᱚᱭ ᱵᱟᱹᱴᱤ ᱥᱟᱵ ᱠᱟᱛᱮ ᱱᱚᱛᱮᱧ ᱦᱮᱡ ᱟᱠᱟᱱᱟ᱾ ᱟᱨ ᱱᱚᱜᱼᱚ ᱱᱚᱰᱮᱱᱟᱜ ᱟᱲᱟᱜ ᱤᱧ ᱥᱤᱫᱟ ᱦᱟᱸᱜ ᱱᱟᱦᱟᱜ ᱯᱚᱨᱮᱛᱮ ᱫᱚ᱾ ᱫᱚᱠᱟᱱ ᱮᱠᱪᱩᱭᱮᱞᱤ ᱵᱟᱹᱧ ᱪᱟᱞᱟᱣ ᱞᱮᱱᱟ, ᱪᱮᱫᱟᱜ ᱫᱟᱨᱮ ᱠᱚ ᱫᱟᱜ ᱫᱩᱞ ᱦᱩᱭᱩᱜᱼᱟ ᱦᱟᱸᱜ, ᱦᱮᱸ ᱥᱮ᱾ ᱨᱚᱦᱚᱲ ᱪᱟᱵᱟᱜ ᱠᱟᱱᱟ ᱱᱚᱛᱮ᱾ ᱛᱮᱦᱮᱧ ᱥᱤᱛᱩᱝ ᱟᱠᱟᱫ᱾ ᱵᱟᱹᱧ ᱪᱟᱞᱟᱣ ᱫᱚᱠᱟᱱ ᱪᱮᱫ ᱞᱟᱹᱜᱤᱫ, ᱱᱤᱛᱚᱜ ᱚᱱᱠᱟ ᱚᱰᱟᱨ ᱠᱚ ᱩᱱᱟᱹᱜ ᱵᱟᱹᱱᱩᱜ ᱟᱱᱟ, ᱦᱮᱸ ᱥᱮ, ᱛᱚ ᱚᱱᱟ ᱞᱟᱹᱜᱤᱫ᱾ ᱟᱨ ᱮᱢᱟᱨᱡᱮᱱᱥᱤ ᱨᱮᱜᱤᱧ ᱪᱟᱞᱟᱜ ᱠᱟᱱᱟ, ᱦᱮᱸ ᱥᱮ, ᱟᱨ ᱵᱟᱝ, ᱢᱟᱱᱮ 2 ᱢᱟᱹᱦᱱᱟᱹ ᱜᱟᱱ ᱦᱩᱭᱩᱜ ᱠᱟᱱᱟ ᱫᱚᱠᱟᱱ ᱵᱟᱝ ᱪᱟᱞᱟᱣ ᱦᱩᱭᱩᱜ ᱠᱟᱱᱟ, ᱛᱚ ᱦᱮᱸ ᱥᱮ, ᱚᱱᱠᱟ᱾ ᱟᱨ ᱵᱟᱹᱧ ᱪᱟᱞᱟᱣ ᱠᱟᱱᱟ, ᱦᱮᱸ ᱥᱮ, ᱯᱷᱮᱵᱽᱨᱩᱣᱟᱨᱤ ᱢᱟᱱᱛᱷ ᱠᱷᱚᱡᱟᱜ ᱫᱚ ᱞᱟᱥᱴ ᱢᱟᱹᱦᱱᱟᱹ ᱠᱷᱚᱡᱟᱜ ᱵᱟᱹᱧ ᱪᱟᱞᱟᱣ ᱠᱟᱱᱟ, ᱮᱱᱠᱷᱟᱱ 2 ᱢᱟᱹᱦᱱᱟᱹ ᱜᱟᱱ ᱦᱩᱭᱱᱟ᱾ ᱚᱱᱟ ᱠᱷᱟᱹᱛᱤᱨ ᱱᱟ᱾ ᱟᱨ ᱚᱱᱟ ᱪᱮᱫ ᱩᱭᱦᱟᱹᱨ ᱵᱟᱲᱟ ᱠᱟᱛᱮ ᱪᱮᱫ ᱠᱚᱱᱴᱮᱱᱴ ᱠᱚᱧ ᱰᱟᱞᱟᱣ ᱵᱷᱤᱰᱤᱭᱳ ᱨᱮ, ᱥᱮ ᱵᱟᱹᱧ ᱴᱷᱤᱠᱟᱹ ᱫᱟᱲᱮᱭᱟᱜ ᱠᱟᱱᱟ, ᱥᱮ ᱟᱨ ᱱᱚᱝᱠᱟ ᱪᱮᱫ ᱢᱮᱱᱟ, ᱰᱮᱞᱤ ᱚᱲᱟᱜ ᱨᱮᱜᱮ ᱛᱟᱦᱮᱸ ᱦᱩᱭᱩᱜ ᱠᱟᱱᱟ ᱵᱷᱟᱹᱭ᱾ ᱟᱨ ᱚᱱᱟ ᱟᱹᱰᱤ ᱩᱭᱦᱟᱹᱨ ᱵᱤᱪᱟᱹᱨ ᱠᱟᱛᱮ ᱠᱚᱱᱴᱮᱱᱴ ᱠᱚ ᱰᱟᱞᱟᱣ ᱦᱩᱭᱩᱜ ᱠᱟᱱᱟ ᱢᱮᱱ ᱞᱮᱠᱷᱟᱱ ᱫᱚ, ᱟᱨ ᱡᱟᱦᱟᱸ ᱞᱮᱠᱟᱱᱟᱜ ᱟᱯᱮ ᱠᱩᱥᱤ ᱞᱮᱠᱟ ᱠᱚᱱᱴᱮᱱᱴ ᱠᱚ ᱵᱟᱹᱧ ᱟᱹᱜᱩ ᱫᱟᱲᱮᱭᱟᱜ ᱠᱟᱱᱟ, ᱟᱨ ᱚᱱᱟ ᱚᱱᱠᱟᱱᱟᱜ ᱠᱚᱫᱚ ᱠᱚᱱᱴᱮᱱᱴ ᱟᱹᱰᱤ ᱠᱚᱢ ᱜᱮ ᱧᱟᱢᱚᱜᱼᱟ ᱵᱷᱟᱹᱭ, ᱚᱱᱟ ᱞᱟᱹᱜᱤᱫ ᱦᱮᱸ ᱥᱮ᱾ ᱛᱚ ᱧᱮᱞ ᱜᱮ ᱚᱱᱠᱟᱱᱟᱜ ᱧᱟᱢᱚᱜ ᱠᱷᱟᱱ ᱫᱚ ᱚᱱᱠᱟᱱᱟᱜ ᱠᱚᱱᱴᱮᱱᱴ ᱠᱚ ᱱᱟᱦᱟᱜ ᱵᱮᱱᱟᱣ ᱦᱩᱭᱩᱜ ᱜᱮᱭᱟ, ᱟᱨ ᱛᱚ ᱵᱟᱝ ᱧᱟᱢᱚᱜ ᱠᱚᱨᱮ ᱫᱚ ᱱᱚᱝᱠᱟᱱᱟᱜ ᱤᱭᱟᱹ ᱥᱮ ᱱᱚᱝᱠᱟᱱᱟᱜ ᱠᱚᱜᱮ, ᱵᱟᱝ ᱧᱟᱢᱚᱜ ᱠᱚᱨᱮ ᱫᱚ ᱱᱚᱝᱠᱟᱱᱟᱜ ᱠᱚᱜᱮ ᱤᱭᱟᱹ ᱵᱮᱱᱟᱣ ᱦᱩᱭᱩᱜᱼᱟ᱾ ᱪᱮᱠᱟ ᱟᱨ ᱯᱷᱤᱞᱦᱟᱞ ᱛᱚ ᱚᱲᱟᱜ ᱨᱮᱜᱮ ᱱᱟᱜ ᱢᱮᱱᱟᱜ ᱜᱮ, ᱵᱟᱰᱟᱭ ᱜᱮᱭᱟ ᱯᱮ ᱥᱮ, ᱱᱚᱜᱼᱚᱭ 2 ᱢᱟᱹᱦᱱᱟᱹ ᱜᱟᱱ ᱦᱩᱭᱩᱜ ᱠᱟᱱᱟ᱾ ᱟᱨ ᱱᱚᱛᱮ ᱦᱮᱡ ᱠᱟᱛᱮ ᱱᱚᱜᱼᱚᱭ ᱛᱟᱹᱨᱤ ᱱᱚᱣᱟ ᱟᱪᱟᱨ ᱵᱮᱱᱟᱣ ᱠᱟᱜ, ᱱᱚᱣᱟ ᱤᱫᱤ ᱛᱚᱨᱟᱭ ᱞᱟᱹᱜᱤᱫ ᱦᱮᱸ ᱥᱮ, ᱱᱚᱜᱼᱚᱭ ᱤᱧ ᱠᱷᱟᱹᱲ ᱠᱟᱜᱼᱟ, ᱵᱟᱭ ᱠᱷᱟᱹᱲᱟ᱾ ᱛᱚ ᱱᱚᱣᱟ ᱦᱩᱭᱩᱜ ᱠᱟᱱᱟ ᱪᱮᱫ ᱠᱚ ᱢᱮᱱᱟ, ᱱᱚᱣᱟ ᱢᱟᱛᱠᱚᱢ ᱟᱪᱟᱨ, ᱟᱨ ᱯᱮᱨᱮᱡ ᱦᱩᱭ ᱞᱮᱱᱟ ᱛᱚ ᱟᱹᱫᱷᱤᱜ ᱠᱟᱱᱟ, ᱤᱥᱤᱱ ᱤᱥᱤᱱ ᱛᱮ ᱟᱹᱫᱷᱤ ᱪᱟᱵᱟᱜ ᱠᱟᱱᱟ ᱱᱚᱣᱟ ᱦᱮᱸ ᱥᱮ᱾ ᱛᱚ ᱟᱹᱰᱤ ᱥᱤᱵᱤᱞ ᱜᱮ ᱵᱮᱱᱟᱣ ᱠᱟᱱᱟ ᱱᱚᱣᱟ, ᱟᱹᱰᱤ ᱵᱟᱲᱟᱭ ᱜᱮᱵᱚᱱ ᱠᱮᱞᱥᱤᱭᱟᱢ ᱧᱟᱢᱚᱜᱼᱟ ᱱᱚᱣᱟ ᱨᱮ ᱦᱮᱸ ᱥᱮ᱾ ᱛᱚ ᱚᱱᱟ ᱯᱷᱟᱥᱴ ᱴᱟᱭᱤᱢ ᱜᱮ ᱵᱮᱱᱟᱣ ᱠᱮᱫ ᱦᱮᱸ ᱥᱮ, ᱵᱟᱱᱟᱨ ᱜᱮ, ᱱᱚᱣᱟ ᱦᱚᱸ ᱟᱨ ᱱᱚᱣᱟ ᱦᱚᱸ᱾ ᱱᱚᱣᱟ ᱪᱮᱫ ᱞᱟᱹᱭ ᱟᱠᱚ, ᱱᱚᱣᱟ ᱫᱚ ᱯᱮᱸᱰᱮ ᱨᱮᱱᱟᱜ ᱟᱪᱟᱨ ᱠᱟᱱᱟ᱾ ᱯᱮᱸᱰᱮ ᱨᱮᱱᱟᱜ ᱟᱪᱟᱨ ᱱᱚᱣᱟ ᱦᱚᱸ ᱯᱷᱟᱥᱴ ᱴᱟᱭᱤᱢ ᱜᱮ ᱵᱮᱱᱟᱣ ᱠᱟᱜ ᱟᱹᱧ, ᱛᱚ ᱵᱮᱥ ᱜᱮ ᱱᱚᱣᱟ ᱦᱚᱸ᱾ ᱟᱨ ᱱᱚᱣᱟ ᱯᱮᱸᱰᱮ ᱨᱮᱱᱟᱜ ᱟᱪᱟᱨ ᱫᱚ ᱡᱚᱛᱚ ᱦᱚᱲ ᱡᱚᱢ ᱫᱟᱲᱮᱭᱟᱜᱼᱟ ᱠᱚ ᱦᱮᱸ ᱥᱮ᱾ ᱱᱚᱣᱟ ᱡᱟᱦᱟᱸ ᱞᱮᱠᱟᱱ ᱦᱚᱲ ᱠᱚ ᱡᱚᱢ ᱫᱟᱲᱮᱭᱟᱜᱼᱟ, ᱨᱩᱣᱟᱹᱜ ᱦᱟᱹᱥᱩ ᱮᱢᱱᱤ ᱦᱚᱲ ᱦᱚᱸ ᱡᱚᱢ ᱫᱟᱲᱮᱭᱟᱜᱼᱟ᱾ ᱱᱚᱣᱟ ᱠᱟᱸᱪᱟ ᱛᱮᱦᱚᱸ ᱵᱚᱱ ᱡᱚᱢ ᱫᱟᱲᱮᱭᱟᱜᱼᱟ, ᱨᱤᱫ ᱠᱟᱛᱮ ᱦᱚᱸ᱾ ᱟᱨ ᱱᱚᱣᱟ ᱦᱩᱭᱱᱟ ᱯᱟᱞᱮᱱ, ᱪᱮᱫ ᱠᱚ ᱢᱮᱱᱟ, ᱱᱚᱣᱟ 2 ᱥᱚᱯᱛᱟ ᱜᱟᱱ ᱟᱫᱷᱟ ᱦᱩᱭᱩᱜ ᱠᱟᱱᱟ ᱯᱟᱞᱮᱱ ᱱᱚᱣᱟ ᱵᱮᱱᱟᱣ ᱠᱟᱛᱮ᱾ ᱛᱚ ᱱᱚᱣᱟ ᱫᱚ ᱤᱥᱤᱱ ᱡᱟᱦᱟᱱ ᱠᱟᱱᱟ ᱥᱮ ᱵᱟᱝ ᱦᱟᱸᱜ, ᱪᱮᱫ ᱤᱧ ᱢᱮᱱᱟ, ᱟᱜᱟᱨ ᱜᱟᱜᱟᱨ ᱪᱟᱵᱟ ᱟᱠᱟᱱ ᱛᱚ ᱤᱥᱤᱱᱮᱱ ᱛᱚ ᱞᱟᱜᱟᱜ ᱜᱮᱭᱟ ᱥᱮ 15-20 ᱫᱤᱱ ᱞᱟᱜᱟᱜ ᱜᱮᱭᱟ ᱱᱚᱣᱟ ᱤᱥᱤᱱ ᱨᱮ᱾ ᱟᱨ ᱥᱩᱱᱩᱢ ᱦᱚᱸ ᱱᱚᱣᱟ ᱵᱮᱥᱤ ᱫᱚ ᱵᱟᱝ ᱮᱢ ᱟᱠᱟᱫᱼᱟ ᱥᱮ, ᱡᱟᱦᱟᱸ 20 ᱨᱩᱯᱤᱭᱟᱹ ᱨᱮᱱᱟᱜ ᱥᱤᱥᱤ ᱨᱮᱱᱟᱜ ᱧᱟᱢᱚᱜᱼᱟ ᱥᱮ, ᱤᱱᱟᱹᱜ ᱜᱮ ᱮᱢ ᱟᱠᱟᱫᱟᱹᱧ᱾ ᱭᱟᱱᱤ ᱠᱤ ᱛᱤᱱᱟᱹᱜ ᱜᱨᱟᱢ ᱚᱱᱟ ᱨᱮ ᱛᱟᱦᱮᱱᱟ ᱵᱟᱹᱧ ᱵᱟᱰᱟᱭᱟ ᱥᱮ ᱚᱱᱟ᱾ ᱛᱚ ᱤᱱᱟᱹᱜ ᱜᱮ ᱥᱩᱱᱩᱢ ᱮᱢ ᱟᱠᱟᱱᱟ, ᱤᱥᱤᱱ ᱦᱩᱭ ᱟᱠᱟᱱᱟ᱾ ᱟᱨ ᱴᱮᱥᱴ ᱠᱟᱛᱮ ᱧᱮᱞ ᱦᱩᱭᱩᱜ ᱪᱮᱫ ᱞᱮᱠᱟ ᱥᱤᱵᱤᱞᱟ ᱥᱮ ᱵᱟᱝ ᱥᱮ᱾ ᱟᱨ ᱪᱚᱞᱚ ᱱᱤᱛᱚᱜ ᱚᱸᱰᱮ ᱠᱷᱚᱱ ᱟᱲᱟᱜ ᱤᱧ ᱛᱤᱭᱳᱜ ᱞᱮᱜᱮ ᱵᱚᱱ᱾ ᱱᱚᱜᱼᱚ ᱱᱚᱸᱰᱮ ᱠᱷᱚᱡᱟᱜ ᱱᱚᱜᱼᱚᱭ ᱞᱟᱹᱭ ᱫᱟᱲᱮᱭᱟᱜ ᱠᱟᱱ, ᱱᱚᱜᱼᱚᱭ ᱛᱚ ᱱᱚᱣᱟ ᱪᱮᱫ ᱟᱲᱟᱜ ᱞᱟᱹᱭᱟᱠᱚ, ᱠᱟᱹᱣᱨᱟᱹ ᱟᱲᱟᱜ ᱛᱤᱭᱳᱜ ᱞᱟᱹᱜᱤᱫ ᱦᱮᱸ ᱥᱮ ᱱᱚᱸᱰᱮ ᱠᱷᱚᱡᱟᱜ᱾ ᱟᱨ ᱠᱚᱢ ᱜᱮᱭᱟ ᱞᱚᱦᱚᱲ ᱦᱮᱸ ᱥᱮ, ᱛᱚ ᱦᱩᱭᱩᱜᱼᱟ ᱞᱮ ᱱᱤᱱᱟᱹᱜ ᱛᱮᱜᱮ ᱱᱟᱦᱟᱜ ᱦᱮᱸ ᱥᱮ᱾ ᱱᱚᱸᱰᱮ ᱠᱷᱚᱡ ᱵᱟᱨᱭᱟ ᱯᱮ ᱛᱤᱭᱳᱜ ᱞᱟᱹᱜᱤᱫ᱾ ᱟᱨ ᱟᱹᱰᱤ ᱥᱤᱵᱤᱞ ᱜᱮ ᱟᱲᱟᱜ ᱠᱟᱱᱟ, ᱱᱚᱛᱮ ᱨᱮ ᱟᱲᱟᱜ ᱠᱟᱱᱟ, ᱱᱚᱛᱮ ᱨᱮ ᱠᱟᱹᱴᱤᱡ ᱟᱲᱟᱜ ᱦᱩᱭᱩᱜ ᱠᱟᱱ ᱜᱮᱭᱟ᱾ ᱟᱨ ᱵᱷᱤᱰᱤᱭᱳ ᱠᱚᱫᱚ ᱱᱚᱸᱰᱮ ᱜᱮ ᱢᱩᱪᱟᱹᱫ ᱦᱩᱭᱩᱜ ᱠᱟᱱᱟ ᱱᱟᱦᱟᱜ ᱵᱚᱭ ᱦᱮᱸ ᱥᱮ᱾ ᱵᱮᱥᱤ ᱞᱟᱢᱵᱟ ᱪᱚᱲᱟ ᱵᱷᱤᱰᱤᱭᱳ ᱵᱟᱝ ᱵᱮᱱᱟᱜᱼᱟ ᱥᱮ᱾ ᱟᱨ ᱡᱩᱫᱤ ᱚᱱᱟ ᱠᱚ ᱤᱫᱤ ᱛᱟᱨᱟ ᱦᱩᱭᱩᱜ ᱪᱚᱞᱚ᱾ ᱟᱨ ᱮᱥᱮ ᱦᱚᱸ ᱤᱧ ᱥᱤᱸᱜᱟᱹᱲ ᱵᱮᱲᱟ ᱛᱮᱦᱮᱧ ᱫᱚ ᱵᱷᱤᱰᱤᱭᱳ ᱵᱞᱚᱜ ᱵᱷᱤᱰᱤᱭᱳᱧ ᱥᱴᱟᱨᱴ ᱟᱠᱟᱫᱼᱟ ᱥᱮ, ᱛᱚ ᱱᱚᱣᱟ ᱠᱚ ᱤᱫᱤ ᱪᱤᱠᱟᱹᱧ ᱤᱫᱤᱭᱟ, ᱵᱟᱹᱧ ᱤᱫᱤ ᱫᱟᱲᱮᱭᱟᱜᱼᱟ, ᱯᱚᱨᱮ ᱛᱮ ᱤᱫᱤᱭᱟ, ᱱᱚᱣᱟ ᱢᱟᱲᱟᱝ ᱟᱲᱟᱜ ᱤᱫᱤᱧ᱾ ᱟᱨ ᱴᱷᱤᱠ ᱜᱮᱭᱟ, ᱪᱮᱫ ᱤᱧ ᱢᱮᱱᱟ, ᱱᱟᱯᱟᱭ ᱛᱮᱵᱚ ᱛᱟᱦᱮᱱ ᱢᱟ, ᱨᱟᱹᱥᱠᱟᱹ ᱛᱮᱵᱚ ᱛᱟᱦᱮᱱ ᱢᱟ᱾ ᱟᱨ ᱡᱩᱫᱤ ᱵᱷᱤᱰᱤᱭᱳ ᱠᱚ ᱯᱮ ᱠᱩᱥᱤᱭᱟᱜ ᱠᱷᱟᱱ ᱫᱚ ᱠᱟᱹᱴᱤᱡ ᱞᱟᱭᱤᱠ ᱧᱚᱜ ᱠᱟᱜ ᱯᱮ ᱛᱟᱵᱚ᱾ ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮ, ᱪᱮᱱᱮᱞ ᱠᱚᱫᱚ ᱵᱚ ᱥᱟᱵᱥᱠᱨᱟᱭᱤᱵ ᱯᱮ᱾